ᱟᱢᱟᱜ ᱞᱟᱠᱥᱭᱚ ᱧᱟᱢ ᱞᱟᱹᱜᱤᱫ ᱩᱱᱟᱹᱜ ᱠᱟᱡᱟᱠ ᱢᱮᱦᱱᱚᱛ ᱢᱮ, ᱡᱮᱢᱚᱱ ᱟᱢᱟᱜ ᱛᱟᱠᱫᱤᱨ ᱦᱚᱸᱭ ᱢᱮᱛᱟᱢ, ᱡᱮᱢᱚᱱ ᱟᱢᱟᱜ ᱠᱤᱥᱢᱚᱛ ᱦᱚᱸᱭ ᱢᱮᱛᱟᱢ, ᱱᱚᱜᱼᱚᱭ ᱵᱮᱴᱟ, ᱱᱤᱭᱟᱹ ᱫᱚ ᱟᱢ ᱞᱟᱹᱜᱤᱫ ᱠᱟᱱ ᱜᱮᱭᱟ᱾ ᱜᱟᱛᱮ ᱠᱚ, ᱟᱯᱮ ᱥᱟᱱᱟᱢ ᱠᱚ ᱯᱟᱥᱮᱡ ᱮᱞᱤᱭᱟᱥ ᱢᱟᱨᱟᱱᱰᱤ ᱫᱚᱯᱮ ᱧᱮᱞ ᱠᱟᱫᱮ ᱜᱮᱭᱟ, ᱪᱮᱫᱟᱜ ᱵᱟᱝ? ᱪᱮᱫᱟᱜ ᱡᱮ ᱱᱩᱭ ᱫᱚ ᱥᱟᱱᱛᱷᱟᱞᱤ ᱤᱱᱰᱟᱥᱴᱨᱤ ᱨᱮᱱ ᱢᱤᱫᱴᱮᱱ ᱟᱹᱰᱤ ᱢᱟᱨᱟᱝ ᱥᱴᱟᱨ ᱮᱠᱴᱚᱨ ᱠᱟᱱᱟᱭ᱾ ᱢᱤᱫᱴᱮᱱ ᱢᱤᱰᱤᱞ ᱠᱞᱟᱥ ᱯᱷᱮᱢᱤᱞᱤ ᱠᱷᱚᱱ ᱨᱟᱠᱟᱵ ᱠᱟᱛᱮ ᱩᱱᱟᱹᱜ ᱢᱟᱨᱟᱝ ᱴᱷᱟᱹᱭ ᱦᱟᱢᱮᱴ, ᱱᱚᱣᱟ ᱫᱚ ᱥᱟᱫᱷᱟᱨᱚᱱ ᱠᱟᱛᱷᱟ ᱫᱚ ᱵᱟᱝ ᱠᱟᱱᱟ᱾ ᱱᱤᱭᱟᱹ ᱛᱟᱭᱱᱚᱢ ᱨᱮ ᱮᱞᱤᱭᱟᱥ ᱢᱟᱨᱟᱱᱰᱤᱭᱟᱜ ᱟᱹᱰᱤ ᱠᱟᱡᱟᱠ ᱢᱮᱦᱱᱚᱛ ᱟᱨ ᱯᱚᱨᱤᱥᱨᱚᱢ ᱢᱮᱱᱟᱜᱼᱟ᱾ ᱚᱠᱚᱭ ᱵᱟᱲᱟᱭ ᱪᱤᱠᱟᱹᱛᱮ ᱮᱞᱤᱭᱟᱥ ᱢᱟᱨᱟᱱᱰᱤ ᱫᱚ ᱠᱟᱹᱴᱤᱡ ᱠᱷᱚᱱ ᱜᱮ ᱮᱱᱮᱡ ᱥᱮᱨᱮᱧ ᱫᱚ ᱠᱷᱟᱹᱴ ᱢᱚᱱᱮ ᱞᱟᱜᱟᱜ ᱠᱟᱱ ᱛᱟᱭ ᱛᱟᱦᱮᱱᱟ᱾ ᱚᱱᱟ ᱛᱮᱜᱮ ᱩᱱᱤ ᱫᱚ ᱞᱟᱦᱟ ᱡᱟᱛᱨᱟ ᱯᱟᱨᱴᱤ ᱨᱮᱦᱚᱸ ᱛᱩᱢᱫᱟᱜ ᱨᱩ ᱢᱟᱹᱫᱟᱹᱲᱤᱭᱟᱹ ᱟᱨ ᱥᱟᱭᱤᱰ ᱰᱟᱱᱥᱟᱨ ᱨᱩᱯ ᱨᱮᱦᱚᱸᱭ ᱠᱟᱹᱢᱤ ᱟᱠᱟᱫᱟ᱾ ᱜᱟᱛᱮ ᱠᱚ, ᱮᱞᱤᱭᱟᱥ ᱢᱟᱨᱟᱱᱰᱤ ᱫᱚ ᱟᱭᱢᱟ ᱮᱞᱵᱟᱢ ᱨᱮᱯᱮ ᱧᱮᱞ ᱠᱟᱫᱮ ᱜᱮᱭᱟ, ᱢᱮᱱᱠᱷᱟᱱ ᱩᱱᱤ ᱵᱟᱵᱚᱛ ᱨᱮ ᱟᱹᱰᱤ ᱟᱭᱢᱟ ᱠᱟᱛᱷᱟ ᱯᱟᱥᱮᱡ ᱵᱟᱯᱮ ᱵᱟᱲᱟᱭᱟ᱾ ᱮᱞᱤᱭᱟᱥ ᱢᱟᱨᱟᱱᱰᱤ ᱵᱟᱵᱚᱛ ᱨᱮ ᱡᱟᱹᱥᱛᱤ ᱧᱚᱜ ᱠᱟᱛᱷᱟ ᱵᱟᱲᱟᱭ ᱥᱟᱱᱟᱭᱮᱫ ᱯᱮ ᱠᱷᱟᱱ ᱧᱮᱞ ᱛᱟᱵᱚᱱ ᱯᱮ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱱᱤᱭᱟᱹ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚᱵᱮ ᱜᱟᱛᱮ ᱠᱚ, ᱵᱟᱰᱟᱭ ᱡᱚᱝ ᱞᱟᱹᱜᱤᱫ ᱤᱧ ᱞᱟᱹᱭ ᱟᱯᱮᱭᱟ, ᱮᱞᱤᱭᱟᱥ ᱢᱟᱨᱟᱱᱰᱤ ᱫᱚ ᱵᱚᱨᱫᱷᱚᱢᱟᱱ ᱡᱮᱞᱟ ᱨᱮᱱᱟᱜ ᱰᱷᱤᱝᱠᱤ ᱯᱳᱥᱴ ᱨᱮᱱᱟᱜ ᱢᱟᱱᱠᱚ ᱯᱚᱧᱪᱟᱭᱮᱛ ᱨᱮᱱᱟᱜ ᱵᱚᱲᱦᱟᱰᱟᱸᱜᱟ ᱟᱹᱛᱩ ᱨᱮᱱ ᱠᱟᱱᱟᱭ ᱟᱨ ᱱᱤᱭᱟᱹ ᱫᱚ ᱯᱟᱲᱟᱜ ᱠᱟᱱᱟ ᱳᱭᱮᱥᱴ ᱵᱮᱝᱜᱚᱞ ᱨᱮ᱾ ᱥᱟᱱᱟᱢ ᱦᱚᱲ ᱯᱮ ᱵᱟᱰᱟᱭ ᱜᱮᱭᱟ ᱡᱮ ᱮᱞᱤᱭᱟᱥ ᱢᱟᱨᱟᱱᱰᱤ ᱫᱚ ᱢᱤᱫᱴᱮᱱ ᱥᱟᱱᱛᱷᱟᱞᱤ ᱮᱞᱵᱟᱢ ᱥᱴᱟᱨ ᱠᱟᱱᱟᱭ ᱟᱨ ᱢᱤᱫᱴᱮᱱ ᱮᱞᱵᱟᱢ ᱥᱴᱟᱨ ᱦᱩᱭ ᱠᱟᱛᱮ ᱩᱱᱤᱭᱟᱜ ᱤᱭᱩᱴᱩᱵᱽ ᱪᱮᱱᱮᱞ ᱵᱟᱝ ᱛᱟᱦᱮᱱ, ᱱᱚᱣᱟ ᱫᱚ ᱦᱩᱭ ᱜᱮ ᱵᱟᱝ ᱦᱩᱭ ᱫᱟᱲᱮᱭᱟᱜᱼᱟ᱾ ᱛᱚᱵᱮ ᱫᱮᱞᱟ ᱵᱟᱰᱟᱭ ᱡᱚᱝ ᱞᱟᱹᱜᱤᱫ ᱱᱚᱣᱟᱧ ᱞᱟᱹᱭ ᱯᱮᱭᱟ ᱡᱮ ᱮᱞᱤᱭᱟᱥ ᱢᱟᱨᱟᱱᱰᱤᱭᱟᱜ ᱤᱭᱩᱴᱩᱵᱽ ᱪᱮᱱᱮᱞ ᱨᱮᱱᱟᱜ ᱧᱩᱛᱩᱢ ᱫᱚ ᱠᱟᱱᱟ ᱮᱞᱤᱭᱟᱥ ᱢᱟᱨᱟᱱᱰᱤ ᱢᱤᱭᱩᱡᱤᱠ ᱮᱱᱰ ᱵᱷᱤᱰᱤᱭᱳ᱾ ᱱᱚᱣᱟ ᱪᱮᱱᱮᱞ ᱨᱮᱜᱮ ᱱᱩᱭ ᱫᱚ ᱟᱭᱟᱜ ᱯᱨᱚᱛᱷᱚᱢᱟᱜ ᱵᱷᱤᱰᱤᱭᱳᱭ ᱰᱟᱞᱟᱣ ᱞᱮᱫᱟ᱾ ᱧᱮᱞ ᱠᱮᱫᱟ ᱤᱭᱩᱴᱩᱵᱽ ᱨᱮ, ᱟᱫᱚ ᱪᱮᱫ ᱥᱟᱹᱨᱤ ᱜᱮ ᱰᱤᱞᱤᱴ ᱠᱟᱱ ᱛᱟᱢᱟ ᱪᱮᱱᱮᱞ ᱫᱚ? ᱟᱨᱮ ᱰᱤᱞᱤᱴ ᱠᱟᱱ ᱛᱤᱧᱟ᱾ ᱟᱨ ᱤᱞᱤᱭᱟᱥ ᱟᱜ ᱦᱚᱸ ᱥᱮ ᱪᱮᱫ? ᱤᱞᱤᱭᱟᱥ ᱫᱟ? ᱤᱞᱤᱭᱟᱥ ᱟᱜ ᱦᱚᱸ ᱰᱤᱞᱤᱴ ᱠᱟᱱᱟ᱾ ᱛᱤᱥᱚᱜ? ᱤᱧᱟᱹᱜ ᱦᱩᱭᱱᱟ ᱢᱚᱴᱟᱢᱩᱴᱤ ᱢᱤᱫ ᱥᱚᱯᱛᱟ ᱜᱟᱱ ᱯᱟᱥᱮᱡ᱾ ᱟᱨ ᱩᱱᱤᱭᱟᱜ ᱫᱚ ᱦᱚᱞᱟ ᱢᱟᱦᱫᱮᱨ ᱜᱮ᱾ ᱦᱮᱸ ᱜᱟᱛᱮ ᱠᱚ, ᱱᱤᱭᱟᱹ ᱯᱨᱚᱛᱷᱚᱢᱟᱜ ᱵᱷᱤᱰᱤᱭᱳ ᱫᱚ ᱩᱱᱟᱹᱜ ᱵᱟᱝ ᱯᱚᱯᱩᱞᱟᱨ ᱞᱮᱱ ᱛᱟᱭᱟ᱾ ᱚᱱᱟ ᱵᱟᱫ ᱨᱮ ᱫᱚᱥᱟᱨᱟᱜ ᱚᱠᱟ ᱮᱞᱵᱟᱢ ᱛᱟᱦᱮᱸ ᱠᱟᱱ ᱛᱟᱭᱟ, ᱚᱱᱟ ᱫᱚ ᱛᱟᱦᱮᱸ ᱠᱟᱱ ᱛᱟᱭᱟ ᱱᱚᱜᱼᱚ ᱱᱤᱭᱟᱹ᱾ ᱪᱟ ᱫᱚ ᱥᱩᱭᱴᱤᱧ ᱫᱤᱥᱟᱹᱭᱮᱱ ᱢᱮ, ᱪᱟ ᱫᱚ ᱥᱩᱭᱴᱤᱧ ᱩᱭᱦᱟᱹᱨ ᱢᱮ᱾ ᱳ᱾ ᱱᱤᱭᱟᱹ ᱮᱞᱵᱟᱢ ᱵᱮᱱᱟᱣ ᱠᱟᱛᱮ ᱜᱮ ᱩᱱᱤ ᱫᱚ ᱵᱟᱹᱭ ᱵᱟᱹᱭ ᱛᱮ ᱛᱷᱚᱲᱟ ᱧᱮᱞ ᱴᱷᱤᱠ ᱠᱚ ᱮᱦᱚᱵ ᱠᱮᱫᱟ᱾ ᱟᱨ ᱱᱤᱭᱟᱹ ᱞᱟᱭᱞᱟ ᱢᱩᱱᱤ ᱥᱮᱨᱮᱧ ᱠᱷᱚᱱ ᱜᱮ ᱮᱞᱤᱭᱟᱥ ᱢᱟᱨᱟᱱᱰᱤ ᱥᱟᱱᱟᱢ ᱦᱚᱲ ᱠᱚ ᱧᱮᱞ ᱴᱷᱤᱠ ᱠᱮᱫᱮᱭᱟ᱾ ᱵᱩᱨᱩ ᱡᱷᱟᱨᱱᱟ ᱰᱟᱹᱰᱤ ᱫᱟᱜ, ᱟᱢ ᱜᱮ ᱞᱟᱭᱞᱟ ᱢᱩᱱᱤ, ᱟᱢ ᱜᱮ ᱞᱟᱭᱞᱟ ᱢᱩᱱᱤ, ᱫᱟᱜ ᱮᱢ ᱞᱩᱭᱟ᱾ ᱵᱩᱨᱩ ᱞᱩᱫᱟᱢ ᱫᱟᱥᱱᱟ ᱨᱮ, ᱟᱢ ᱜᱮ ᱨᱩᱜᱩᱲ ᱨᱩᱜᱩᱲᱤ, ᱟᱢ ᱜᱮ ᱨᱩᱜᱩᱲ ᱨᱩᱜᱩᱲᱤ ᱯᱨᱤᱭᱟ ᱢᱟᱨᱟ᱾ ᱜᱟᱛᱮ ᱠᱚ, ᱱᱩᱭᱟᱜ ᱡᱚᱱᱚᱢ ᱫᱚ 8 ᱮᱯᱨᱤᱞ 1999 ᱤᱥᱣᱤ ᱨᱮ ᱢᱤᱫᱴᱮᱱ ᱢᱤᱰᱤᱞ ᱠᱞᱟᱥ ᱯᱷᱮᱢᱤᱞᱤ ᱨᱮ ᱦᱩᱭ ᱞᱮᱱᱟ᱾ ᱱᱩᱠᱩ ᱜᱷᱟᱨᱚᱸᱡᱽ ᱫᱚ ᱴᱳᱴᱟᱞ ᱯᱩᱱ ᱦᱚᱲ ᱠᱚ ᱛᱟᱦᱮᱸ ᱠᱟᱱᱟ, ᱢᱮᱱᱠᱷᱟᱱ ᱵᱟᱝ ᱫᱚᱢ ᱢᱮᱱ ᱪᱟᱸᱫᱳᱣᱟᱜ ᱢᱮᱱ ᱡᱚᱝ ᱛᱟᱦᱮᱸ ᱠᱟᱱᱟ, ᱵᱟᱝ ᱫᱚᱢ ᱢᱮᱱ ᱛᱟᱠᱫᱤᱨ ᱜᱮ ᱱᱟᱥᱟᱣᱮᱱ᱾ ᱮᱞᱤᱭᱟᱥ ᱢᱟᱨᱟᱱᱰᱤ ᱟᱡ ᱵᱟᱵᱟ ᱫᱚ ᱟᱹᱰᱤ ᱟᱪᱠᱟ ᱜᱮ ᱵᱚᱸᱜᱟ ᱛᱟᱞᱟᱭᱮᱱᱟ᱾ ᱟᱨ ᱱᱤᱛᱚᱜ ᱫᱚ ᱮᱞᱤᱭᱟᱥ ᱢᱟᱨᱟᱱᱰᱤ ᱛᱟᱠᱚ ᱜᱷᱟᱨᱚᱸᱡᱽ ᱨᱮ ᱢᱚᱴᱷᱮ ᱵᱟᱨ ᱦᱚᱲ ᱠᱤᱱ ᱥᱟᱨᱮᱡ ᱮᱱᱟ, ᱪᱮᱫᱟᱜ ᱡᱮ ᱞᱟᱹᱴᱩᱭᱤᱡ ᱟᱡ ᱫᱤᱫᱤ ᱦᱚᱸᱠᱚ ᱵᱟᱯᱞᱟ ᱟᱠᱟᱫᱮᱭᱟ᱾ ᱱᱤᱛᱚᱜ ᱫᱚᱵᱚᱱ ᱵᱟᱰᱟᱭᱟ ᱮᱞᱤᱭᱟᱥ ᱢᱟᱨᱟᱱᱰᱤᱭᱟᱜ ᱥᱟᱱᱟᱢ ᱠᱷᱚᱱ ᱤᱱᱴᱟᱨᱮᱥᱴᱤᱝ ᱠᱟᱛᱷᱟ ᱵᱟᱵᱚᱫ ᱛᱮ, ᱟᱨ ᱚᱱᱟ ᱫᱚ ᱦᱩᱭᱩᱜ ᱠᱟᱱᱟ ᱡᱮ ᱮᱞᱤᱭᱟᱥ ᱢᱟᱨᱟᱱᱰᱤᱭᱟᱜ ᱤᱱᱠᱟᱢ ᱫᱚ ᱛᱤᱱᱟᱹᱜ ᱠᱟᱱᱟ᱾ ᱜᱟᱛᱮ ᱠᱚ, ᱱᱤᱛ ᱦᱟᱹᱵᱤᱡ ᱛᱮ ᱮᱞᱤᱭᱟᱥ ᱢᱟᱨᱟᱱᱰᱤ ᱫᱚ ᱡᱟᱦᱟᱱᱟᱜ ᱵᱟᱭ ᱡᱚᱵ ᱫᱟ ᱥᱮ ᱡᱟᱦᱟᱱᱟᱜ ᱱᱚᱠᱨᱤ ᱫᱚ ᱵᱟᱹᱱᱩᱜ ᱛᱟᱭᱟ᱾ ᱩᱱᱤᱭᱟᱜ ᱥᱟᱱᱟᱢ ᱠᱟᱢᱟᱭ ᱫᱚ ᱥᱳᱥᱟᱞ ᱢᱤᱰᱤᱭᱟ ᱠᱷᱚᱱ ᱜᱮ ᱦᱩᱭᱩᱜ ᱠᱟᱱᱟ᱾ ᱜᱟᱛᱮ ᱠᱚ, ᱮᱞᱤᱭᱟᱥ ᱢᱟᱨᱟᱱᱰᱤ ᱫᱚ ᱤᱭᱩᱴᱩᱵᱽ ᱪᱮᱱᱮᱞ, ᱤᱱᱥᱴᱟᱜᱨᱟᱢ ᱟᱨ ᱯᱷᱮᱥᱵᱩᱠ ᱯᱮᱡᱽ ᱠᱷᱚᱱ ᱩᱱᱤᱭᱟᱜ ᱟᱨᱱᱤᱝ ᱦᱩᱭᱩᱜ ᱠᱟᱱ ᱛᱟᱭᱟ᱾ ᱟᱨ ᱥᱟᱶᱛᱮ ᱩᱱᱤ ᱫᱚ ᱦᱟᱸᱰᱮ ᱱᱟᱰᱮ ᱥᱴᱮᱡᱽ ᱯᱨᱳᱜᱨᱟᱢ ᱥᱮ ᱡᱟᱛᱨᱟ ᱯᱟᱨᱴᱤ ᱠᱚᱨᱮ ᱦᱚᱸᱠᱚ ᱦᱚᱦᱚᱣᱟᱭ ᱠᱟᱱᱟ᱾ ᱱᱤᱭᱟᱹ ᱠᱚ ᱥᱟᱱᱟᱢ ᱨᱮᱱᱟᱜ ᱟᱨᱱᱤᱝ ᱢᱮᱥᱟᱞ ᱠᱟᱛᱮ ᱡᱩᱫᱤ ᱱᱩᱭᱟᱜ ᱵᱚᱱ ᱧᱮᱞ ᱞᱮᱛᱟᱭ ᱠᱷᱟᱱ, ᱛᱚᱵᱮ ᱱᱩᱭᱟᱜ ᱟᱨᱱᱤᱝ ᱫᱚ ᱢᱟᱱᱛᱷᱞᱤ ᱨᱮ ᱦᱩᱭᱩᱜ ᱠᱟᱱ ᱛᱟᱭᱟ 70,000 ᱴᱟᱠᱟ ᱞᱟᱜᱽᱵᱷᱟᱜᱽ᱾ ᱫᱩᱠ ᱟᱨ ᱛᱟᱠᱞᱤᱯ ᱫᱚ ᱥᱟᱱᱟᱢ ᱦᱚᱲᱟᱜ ᱡᱤᱵᱚᱱ ᱨᱮ ᱦᱤᱡᱩᱜ ᱨᱮᱜᱮ ᱛᱟᱦᱮᱱᱟ, ᱢᱮᱱᱠᱷᱟᱱ ᱟᱹᱠᱤᱞ ᱦᱟᱢᱮᱴ ᱫᱚ ᱟᱹᱰᱤ ᱞᱟᱹᱠᱛᱤ ᱜᱮᱭᱟ᱾ ᱮᱞᱤᱭᱟᱥ ᱢᱟᱨᱟᱱᱰᱤ ᱫᱚ ᱟᱭᱟᱜ ᱯᱟᱲᱦᱟᱭ 10th ᱟᱨ 12th ᱫᱚ ᱵᱟᱨᱚ ᱵᱷᱟᱹᱨᱤᱭᱟᱹ ᱦᱟᱭ ᱥᱠᱩᱞ ᱟᱨ ᱟᱭᱟᱜ ᱠᱚᱞᱮᱡᱽ ᱨᱮᱱᱟᱜ ᱯᱟᱲᱦᱟᱭ ᱫᱚ ITC college ᱠᱷᱚᱱᱮ ᱯᱩᱨᱟᱹᱣ ᱟᱠᱟᱫᱟ᱾ ᱱᱤᱛᱚᱜ ᱫᱚᱧ ᱞᱟᱹᱭ ᱟᱵᱮᱱᱟ ᱡᱮ ᱮᱞᱤᱭᱟᱥ ᱢᱟᱨᱟᱱᱰᱤ ᱫᱚ ᱰᱟᱺᱜᱩᱣᱟᱹ ᱜᱮᱭᱟ ᱥᱮ ᱮᱨᱟᱣᱟᱱ ᱠᱟᱱᱟ, ᱱᱩᱭᱟᱜ ᱨᱤᱞᱮᱥᱚᱱᱥᱤᱯ ᱨᱮ ᱡᱟᱦᱟᱸᱭ ᱢᱮᱱᱟᱜ ᱠᱚᱣᱟ ᱥᱮ ᱵᱟᱝ᱾ ᱟᱵᱚ ᱵᱚᱱ ᱵᱟᱲᱟᱭ ᱜᱮᱭᱟ ᱱᱩᱭ ᱫᱚ ᱰᱟᱺᱜᱩᱣᱟᱹ ᱠᱚᱲᱟ ᱠᱟᱱᱟ, ᱢᱮᱱᱠᱷᱟᱱ ᱨᱤᱞᱮᱥᱚᱱᱥᱤᱯ ᱨᱮ ᱢᱮᱱᱟᱭᱟ ᱥᱮ ᱵᱟᱝ, ᱱᱩᱭ ᱨᱮᱱ ᱜᱟᱨᱞᱯᱷᱨᱮᱱᱰ ᱢᱮᱱᱟᱜ ᱠᱚᱣᱟ ᱥᱮ ᱵᱟᱝ, ᱱᱤᱭᱟᱹ ᱫᱚ ᱱᱤᱛ ᱦᱟᱹᱵᱤᱡ ᱵᱟᱝ ᱵᱟᱰᱟᱭ ᱠᱟᱱᱟ᱾ ᱡᱩᱫᱤ ᱟᱯᱮ ᱯᱮ ᱵᱟᱰᱟᱭ ᱠᱷᱟᱱ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱪᱮᱫ ᱞᱮᱠᱟ ᱯᱮ ᱵᱩᱡᱷᱟᱹᱣ ᱠᱮᱫᱟ ᱱᱤᱭᱟᱹ ᱵᱷᱤᱰᱤᱭᱳ, ᱠᱚᱢᱮᱱᱴ ᱠᱟᱛᱮ ᱚᱱᱟ ᱦᱚᱸ ᱞᱟᱹᱭᱟᱹᱧ ᱛᱟᱵᱚᱱ ᱯᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱜᱮᱯᱮ ᱦᱮᱡ ᱠᱟᱱᱟ, ᱛᱚᱵᱮ ᱵᱷᱤᱰᱤᱭᱳ ᱢᱤᱫᱴᱮᱱ ᱞᱟᱭᱤᱠ ᱯᱮ, ᱠᱚᱢᱮᱱᱴ ᱯᱮ ᱟᱨ ᱪᱮᱱᱮᱞ ᱥᱟᱵᱥᱠᱨᱟᱭᱤᱵ ᱠᱟᱛᱮ ᱪᱟᱞᱟᱜ ᱛᱟᱵᱚᱱ ᱯᱮ, ᱡᱮᱢᱚᱱ ᱚᱱᱠᱟ ᱜᱮ ᱥᱟᱱᱟᱢ ᱠᱷᱚᱱ ᱞᱟᱦᱟ ᱨᱮ ᱱᱟᱣᱟ ᱱᱟᱣᱟ ᱵᱷᱤᱰᱤᱭᱳ ᱯᱮ ᱧᱟᱢ ᱫᱟᱲᱮᱭᱟᱜᱼᱟ᱾ ᱟᱨ ᱪᱮᱫ ᱤᱧ ᱨᱚᱲᱟ ᱜᱟᱛᱮ ᱠᱚ, ᱡᱩᱫᱤ ᱥᱚᱵᱱᱚᱢ ᱴᱩᱰᱩᱣᱟᱜ ᱵᱟᱭᱳᱜᱨᱟᱯᱷᱤ ᱧᱮᱞ ᱥᱟᱱᱟᱭᱮᱫ ᱯᱮ ᱠᱷᱟᱱ, ᱱᱚᱜᱼᱚᱭ ᱵᱷᱤᱰᱤᱭᱳ ᱧᱮᱞᱚᱜ ᱠᱟᱱ, ᱱᱤᱭᱟᱹ ᱵᱷᱤᱰᱤᱭᱳ ᱠᱞᱤᱠ ᱠᱟᱛᱮ ᱯᱮ ᱧᱮᱞ ᱫᱟᱲᱮᱭᱟᱜᱼᱟ᱾ ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾